ᱯᱩᱨᱟᱹ ᱚᱱᱟ ᱛᱟᱡᱟ ᱛᱟᱡᱟ ᱠᱷᱤᱨᱟᱹ, ᱛᱟᱡᱟ ᱛᱟᱡᱟ ᱯᱩᱨᱟᱹ᱾ ᱦᱮᱲᱮᱢ ᱜᱮᱭᱟ᱾ ᱟᱨ ᱡᱟᱦᱟᱸ ᱥᱚᱵᱽᱡᱤ ᱯᱮ ᱧᱟᱢᱟ, ᱯᱩᱨᱟᱹ ᱴᱟᱴᱠᱟ ᱥᱚᱵᱽᱡᱤ ᱠᱟᱱᱟ᱾ ᱡᱟᱦᱟᱸ ᱛᱤᱥ ᱦᱟᱸᱜ ᱪᱟᱹᱥᱤ ᱥᱟᱞᱟᱜ ᱦᱮᱡ ᱠᱟᱛᱮᱧ ᱜᱟᱞᱢᱟᱨᱟᱣᱟ, ᱡᱩᱫᱤ ᱟᱯᱮᱭᱟᱜ ᱰᱤᱢᱟᱱᱰ ᱛᱟᱦᱮᱱ ᱠᱷᱟᱱ᱾ ᱠᱷᱤᱨᱟᱹ ᱪᱟᱥ ᱟᱨ ᱮᱴᱟᱜ ᱮᱴᱟᱜ ᱪᱟᱥ ᱠᱚᱨᱮᱱᱟᱜ ᱢᱟᱱᱮ ᱞᱟᱵᱷ ᱚᱠᱟ ᱞᱮᱠᱟ ᱠᱷᱤᱨᱟᱹ ᱪᱟᱥ ᱨᱮ? ᱞᱟᱵᱷ ᱫᱚ ᱡᱚᱦᱟᱨ ᱮᱥᱮᱱ ᱵᱤᱞᱟᱭ ᱯᱨᱟ, ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱮᱡ ᱦᱩᱭ ᱠᱟᱱᱟ ᱡᱟᱦᱟᱸ ᱫᱚ ᱵᱟᱹᱫᱽ ᱯᱷᱟᱸᱠᱟ ᱥᱮᱱ᱾ ᱟᱨ ᱱᱚᱛᱮ ᱨᱮ ᱦᱮᱡ ᱨᱮᱱᱟᱜ ᱠᱟᱨᱚᱱ ᱫᱚ ᱱᱚᱣᱟ ᱜᱮ, ᱱᱚᱛᱮ ᱨᱮ ᱠᱷᱤᱨᱟᱹ ᱠᱚ ᱪᱟᱥ ᱟᱠᱟᱫᱟ᱾ ᱱᱚᱣᱟ ᱡᱟᱦᱟᱸ ᱯᱮ ᱧᱮᱞ ᱮᱫᱟ, ᱟᱯᱮ ᱥᱮᱫ ᱨᱮ ᱪᱮᱫ ᱠᱚ ᱢᱮᱛᱟᱜᱼᱟ ᱦᱟᱸᱜ ᱵᱟᱹᱧ ᱵᱟᱲᱟᱭᱟ, ᱵᱟᱴ ᱠᱷᱤᱨᱟᱹ ᱠᱚ ᱪᱟᱥ ᱟᱠᱟᱫᱟ᱾ ᱫᱮᱠᱷᱟ ᱠᱚᱢ ᱱᱚᱣᱟ ᱥᱟᱭᱤᱰ ᱠᱚᱨᱮ᱾ ᱟᱨ ᱡᱟᱹᱥᱛᱤ ᱢᱟ ᱱᱚᱣᱟ ᱥᱟᱭᱤᱰ ᱨᱮ ᱦᱩᱲᱩ ᱠᱚ ᱪᱟᱥᱟ, ᱢᱮᱱᱠᱷᱟᱱ ᱡᱟᱦᱟᱸᱭ ᱱᱚᱰᱮᱱᱤᱡ ᱪᱟᱹᱥᱤ ᱠᱟᱱᱟᱭ, ᱩᱱᱤ ᱵᱟᱝ ᱧᱟᱢ ᱦᱩᱭ ᱠᱟᱱᱟ᱾ ᱢᱮᱱᱠᱷᱟᱱ ᱪᱟᱹᱥᱤ ᱡᱩᱫᱤ ᱧᱟᱢ ᱦᱩᱭ ᱠᱚᱜᱼᱟ, ᱩᱱᱤ ᱥᱟᱞᱟᱜ ᱠᱩᱞᱤ ᱦᱩᱭ ᱠᱚᱜᱼᱟ᱾ ᱟᱨ ᱱᱚᱣᱟ ᱡᱟᱦᱟᱸ ᱪᱟᱥ ᱟᱠᱟᱫᱟ ᱠᱚ, ᱱᱚᱣᱟ ᱫᱚ ᱥᱟᱱᱛᱟᱲ ᱜᱮᱠᱚ ᱪᱟᱥ ᱟᱠᱟᱫᱟ, ᱦᱮᱸ᱾ ᱢᱮᱱᱠᱷᱟᱱ ᱱᱚᱣᱟ ᱦᱚᱸ ᱵᱟᱲᱟᱭ ᱞᱟᱹᱠᱛᱤ ᱠᱟᱱ ᱛᱟᱵᱚᱱᱟ, ᱱᱚᱣᱟ ᱪᱟᱥ ᱨᱮ ᱛᱤᱱᱟᱹᱜ ᱜᱟᱱ ᱠᱷᱚᱨᱪᱟ ᱠᱚ ᱞᱟᱹᱠᱛᱤᱜ ᱠᱟᱱᱟ, ᱛᱤᱱᱟᱹᱜ ᱜᱟᱱ ᱯᱨᱚᱯᱷᱤᱴ ᱠᱚ, ᱚᱱᱟ ᱠᱚᱜᱮ᱾ ᱢᱮᱱᱠᱷᱟᱱ ᱪᱚᱞᱚ, ᱮᱱᱠᱷᱟᱱ ᱱᱚᱰᱮ ᱢᱤᱫᱴᱮᱱ ᱠᱷᱤᱨᱟᱹᱧ ᱧᱮᱞ ᱧᱟᱢ ᱟᱠᱟᱫᱟ, ᱡᱚᱢ ᱦᱩᱭ ᱞᱮᱱᱜᱮ᱾ ᱱᱚᱣᱟᱴᱟᱜ ᱢᱤᱫᱴᱮᱱ᱾ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱥᱮᱱᱟᱜ ᱤᱭᱟᱹ ᱜᱮ, ᱟᱨ ᱱᱚᱣᱟ ᱡᱟᱦᱟᱸ ᱫᱟᱜ, ᱱᱚᱣᱟ ᱫᱚ ᱱᱚᱰᱮ ᱜᱮ ᱟᱹᱨᱩᱵ ᱦᱩᱭᱩᱜᱼᱟ᱾ ᱪᱚᱞᱚ, ᱟᱹᱨᱩᱵ ᱦᱩᱭ ᱞᱮᱱᱜᱮ᱾ ᱟᱫᱚ ᱯᱟᱹᱦᱤᱞ ᱫᱚ ᱦᱚᱭᱛᱳ ᱱᱚᱝᱠᱟ ᱜᱮᱠᱚ ᱡᱚᱢ ᱛᱟᱦᱮᱸᱫ, ᱵᱟᱝ ᱵᱟᱲᱟᱭ ᱢᱮᱱᱟᱜᱼᱟ᱾ ᱟᱨ ᱚᱱᱟ ᱠᱚᱨᱮ ᱥᱤᱛᱩᱝ ᱠᱟᱱᱟ ᱱᱤᱛᱚᱜ, ᱥᱤᱛᱩᱝ ᱚᱠᱛᱚ ᱨᱮᱦᱚᱸ ᱠᱟᱹᱢᱤᱭᱮᱫ ᱜᱮᱭᱟ ᱠᱚ ᱚᱱᱟ ᱠᱚᱨᱮ ᱫᱚᱢᱮ᱾ ᱟᱨᱦᱚᱸ ᱚᱸᱰᱮ ᱫᱚ ᱵᱷᱮᱱᱰᱤ ᱠᱚ ᱪᱟᱥ ᱟᱠᱟᱫᱟ᱾ ᱫᱮᱠᱷᱟᱣ ᱯᱮ ᱢᱤᱫ ᱜᱷᱟᱹᱲᱤᱡ᱾ ᱱᱚᱣᱟ ᱫᱚ ᱟᱹᱣᱨᱤ ᱦᱩᱭᱩᱜᱼᱟ᱾ ᱵᱟᱝᱟ, ᱦᱩᱭ ᱠᱟᱱᱟ, ᱦᱳᱭ᱾ ᱱᱚᱜᱼᱚᱭ ᱯᱮ ᱧᱮᱞ ᱫᱟᱲᱮᱭᱟᱜᱼᱟ, ᱡᱟᱦᱟᱸ ᱱᱚᱛᱮ ᱵᱷᱮᱱᱰᱤ ᱠᱚ ᱪᱟᱥ ᱟᱠᱟᱫᱟ, ᱱᱚᱣᱟ ᱫᱚ ᱵᱷᱮᱱᱰᱤ ᱠᱚ ᱪᱟᱥ ᱟᱠᱟᱫᱟ, ᱱᱚᱣᱟ ᱫᱚ᱾ ᱟᱨ ᱥᱚᱵᱽᱡᱤ ᱡᱟᱦᱟᱸ ᱪᱟᱥ ᱨᱮ ᱯᱨᱚᱯᱷᱤᱴ ᱵᱷᱟᱜᱤ ᱢᱮᱱᱟᱜᱼᱟ᱾ ᱟᱨ ᱱᱚᱣᱟ ᱟᱹᱛᱩ ᱫᱤᱥᱚᱢ ᱨᱮᱱᱟᱜ ᱦᱚᱸᱜᱼᱚᱭ ᱱᱚᱣᱟᱴᱟᱜ ᱵᱮᱥᱴ ᱠᱟᱱᱟ ᱡᱮ ᱱᱚᱰᱮ ᱴᱟᱴᱠᱟ ᱥᱚᱵᱽᱡᱤ ᱯᱮ ᱧᱟᱢ ᱫᱟᱲᱮᱭᱟᱜᱼᱟ᱾ ᱛᱚ ᱪᱚᱞᱚ ᱮᱱᱠᱷᱟᱱ ᱠᱷᱤᱨᱟᱹ ᱵᱚᱱ ᱴᱨᱟᱭ ᱞᱮᱜᱮ᱾ ᱱᱚᱣᱟ ᱫᱚ ᱠᱮᱢᱨᱟᱢᱮᱱ ᱠᱷᱟᱹᱛᱤᱨ ᱠᱟᱱᱟ, ᱟᱨ ᱱᱚᱣᱟᱴᱟᱜ ᱫᱚ ᱤᱧ ᱠᱷᱟᱹᱛᱤᱨ᱾ ᱯᱩᱨᱟᱹ ᱚᱱᱟ ᱛᱟᱡᱟ ᱛᱟᱡᱟ ᱠᱷᱤᱨᱟᱹ, ᱛᱟᱡᱟ ᱛᱟᱡᱟ ᱯᱩᱨᱟᱹ᱾ ᱦᱮᱲᱮᱢ ᱜᱮᱭᱟ᱾ ᱟᱨ ᱡᱟᱦᱟᱸ ᱥᱚᱵᱽᱡᱤ ᱯᱮ ᱧᱟᱢᱟ, ᱯᱩᱨᱟᱹ ᱴᱟᱴᱠᱟ ᱥᱚᱵᱽᱡᱤ ᱠᱟᱱᱟ᱾ ᱡᱟᱦᱟᱸ ᱛᱤᱥ ᱦᱟᱸᱜ ᱪᱟᱹᱥᱤ ᱥᱟᱞᱟᱜ ᱦᱮᱡ ᱠᱟᱛᱮᱧ ᱜᱟᱞᱢᱟᱨᱟᱣᱟ, ᱡᱩᱫᱤ ᱟᱯᱮᱭᱟᱜ ᱰᱤᱢᱟᱱᱰ ᱛᱟᱦᱮᱱ ᱠᱷᱟᱱ᱾ ᱟᱨ ᱱᱚᱣᱟ ᱠᱚᱨᱮ ᱪᱮᱠᱟ ᱯᱨᱚᱯᱷᱤᱴ ᱢᱮᱱᱟᱜᱼᱟ ᱟᱨ ᱪᱮᱫ ᱞᱮᱠᱟ ᱠᱷᱚᱨᱪᱟ ᱢᱮᱱᱟᱜᱼᱟ, ᱛᱤᱱᱟᱹᱜ ᱫᱤᱱ ᱫᱷᱚᱨᱮ ᱪᱟᱥ, ᱱᱚᱣᱟ ᱠᱚᱢᱟ ᱱᱚᱰᱮ ᱜᱮ ᱵᱟᱲᱟᱭᱚᱜᱼᱟ᱾ ᱢᱮᱱᱠᱷᱟᱱ ᱛᱤᱱᱟᱹᱜ ᱢᱟᱨᱟᱝ ᱮᱨᱤᱭᱟ ᱛᱮᱠᱚ ᱪᱟᱥ ᱟᱠᱟᱫᱟ, ᱧᱮᱞ ᱯᱮ, ᱱᱚᱛᱮ ᱫᱚ ᱥᱩᱫᱷᱩ ᱪᱟᱥ ᱟᱨ ᱪᱟᱥ ᱟᱠᱚ ᱡᱟᱦᱟᱸ ᱞᱮᱠᱟ ᱫᱚ᱾ ᱧᱮᱞ ᱫᱟᱲᱮᱭᱟᱜ ᱯᱮ᱾ ᱧᱮᱞ ᱫᱟᱲᱮᱭᱟᱜ ᱠᱟᱱᱟ ᱯᱮ, ᱯᱩᱨᱟᱹ ᱡᱟᱦᱟᱸ ᱮᱨᱤᱭᱟ ᱯᱮ ᱧᱮᱞ ᱮᱫᱟ ᱥᱮ, ᱚᱱᱟ ᱯᱩᱨᱟᱹ ᱠᱚ ᱪᱟᱥ ᱟᱠᱟᱫᱟ, ᱫᱚᱢᱮ ᱠᱚ ᱪᱟᱥ ᱟᱠᱟᱫᱟ᱾ ᱡᱟᱹᱥᱛᱤ ᱫᱚ ᱦᱩᱲᱩ ᱠᱚ ᱪᱟᱥᱟ, ᱠᱚᱢ ᱵᱷᱟᱜᱽ ᱜᱮ ᱱᱚᱛᱮ ᱫᱚ ᱦᱟᱸᱜ ᱥᱚᱵᱽᱡᱤ ᱠᱚ, ᱚᱱᱟ ᱥᱟᱶᱛᱮ ᱠᱷᱤᱨᱟᱹ ᱠᱚᱠᱚ ᱪᱟᱥᱟ ᱠᱚ᱾ ᱟᱨ ᱡᱟᱦᱟᱸ ᱞᱮᱠᱟᱧ ᱢᱮᱛᱟᱜ ᱵᱚᱱ ᱛᱟᱦᱮᱱᱟ, ᱱᱚᱰᱮ ᱡᱟᱦᱟᱸ ᱠᱷᱤᱨᱟᱹ ᱪᱟᱥ ᱵᱚᱱ ᱧᱮᱞᱮᱫ ᱛᱟᱦᱮᱱᱟ ᱚᱸᱰᱮ, ᱟᱨ ᱚᱱᱟᱜᱮ ᱦᱟᱸᱜ ᱢᱤᱫ ᱜᱚᱢᱠᱮ ᱪᱟᱥ ᱟᱠᱟᱫᱟᱭ᱾ ᱟᱨ ᱡᱟᱦᱟᱸ ᱞᱮᱠᱟᱧ ᱢᱮᱛᱟᱜ ᱵᱚᱱᱟ, ᱠᱷᱤᱨᱟᱹ ᱪᱟᱥ ᱨᱮ ᱚᱠᱟ ᱞᱮᱠᱟ ᱯᱨᱚᱯᱷᱤᱴ ᱪᱮᱫ ᱠᱚ ᱢᱮᱱᱟᱜᱼᱟ, ᱪᱮᱫᱟᱜ ᱥᱮ ᱢᱤᱫᱴᱟᱝ ᱥᱟᱱᱛᱟᱲ ᱵᱚᱭᱦᱟᱭ ᱪᱟᱥ ᱟᱠᱟᱫ ᱛᱟᱵᱚᱱᱟ, ᱮᱱᱠᱷᱟᱱ ᱫᱚ ᱞᱟᱹᱠᱛᱤ ᱠᱟᱱ ᱛᱟᱵᱚᱱᱟ᱾ ᱦᱟᱯᱮᱱ ᱫᱤᱱ ᱨᱮᱦᱚᱸ ᱡᱩᱫᱤ ᱟᱯᱮ ᱯᱮ ᱪᱟᱥᱟ, ᱮᱱᱠᱷᱟᱱ ᱟᱯᱮᱭᱟᱜ ᱦᱚᱸ ᱠᱤᱪᱷᱩ ᱜᱟᱱ ᱱᱚᱣᱟ ᱫᱤᱥ ᱦᱩᱫᱤᱥ ᱯᱮ ᱧᱟᱢᱟ᱾ ᱜᱚᱢᱠᱮ ᱡᱚᱦᱟᱨ᱾ ᱡᱚᱦᱟᱨ᱾ ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱟᱢ ᱠᱷᱤᱨᱟᱹᱢ ᱪᱟᱥ ᱟᱠᱟᱫᱟ, ᱟᱢ ᱥᱟᱱᱛᱟᱲ ᱜᱚᱢᱠᱮ ᱦᱩᱭ ᱠᱟᱛᱮᱫ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱪᱟᱥ ᱨᱮᱦᱚᱸ ᱵᱚᱱ ᱦᱤᱡᱩᱜ ᱠᱟᱱᱟ᱾ ᱟᱫᱚ ᱦᱚᱸᱜᱼᱚ ᱱᱟ ᱠᱷᱤᱨᱟᱹ ᱪᱟᱥ ᱟᱨ ᱮᱴᱟᱜ ᱮᱴᱟᱜ ᱪᱟᱥ ᱠᱚᱨᱮᱱᱟᱜ ᱢᱟᱱᱮ ᱞᱟᱵᱷ ᱚᱠᱟ ᱞᱮᱠᱟ ᱠᱷᱤᱨᱟᱹ ᱪᱟᱥ ᱨᱮ? ᱞᱟᱵᱷ ᱫᱚ ᱰᱚᱵᱚᱞ ᱢᱮᱱᱟᱜᱼᱟ᱾ ᱢᱟᱱᱮ ᱠᱷᱤᱨᱟᱹ ᱪᱟᱥ ᱨᱮ ᱮᱴᱟᱜ ᱮᱴᱟᱜ ᱪᱟᱥ ᱠᱷᱚᱱᱟᱜ ᱫᱚ? ᱦᱮᱸ᱾ ᱢᱟᱱᱮ ᱯᱩᱭᱞᱩ ᱢᱟᱱᱮ ᱛᱤᱱᱟᱹᱜ ᱫᱤᱱ ᱱᱚᱣᱟ ᱫᱚᱢ ᱪᱟᱥᱟ? ᱚᱠᱟ ᱞᱮᱠᱟ ᱠᱟᱹᱴᱤᱡ ᱞᱟᱹᱭᱟ ᱢᱮᱥᱮ᱾ ᱢᱟᱱᱮ 50 ᱫᱤᱱ ᱨᱮ ᱩᱰᱩᱠᱚᱜ ᱠᱟᱱᱟ᱾ 50 ᱫᱤᱱ ᱨᱮ ᱢᱤᱫ ᱫᱷᱟᱣ? ᱦᱮᱸ᱾ ᱚᱱᱟ ᱯᱩᱭᱞᱩ ᱠᱷᱚᱱᱟᱜ ᱞᱟᱹᱭ ᱟᱞᱮᱢ ᱚᱠᱟ ᱞᱮᱠᱟ? ᱠᱷᱚᱱᱟᱜ ᱯᱩᱭᱞᱩ ᱞᱟᱜᱟᱣ ᱠᱮᱜᱼᱟ᱾ ᱯᱩᱭᱞᱩ ᱢᱟᱱᱮ ᱵᱟᱹᱫᱽ ᱮᱢ ᱥᱤ ᱠᱮᱫᱟᱢ᱾ ᱥᱤ ᱠᱮᱜᱼᱟᱢ᱾ ᱛᱟᱨᱯᱚᱨᱮ ᱢᱟᱫᱟ ᱠᱮᱜᱼᱟᱢ, ᱥᱟᱨ ᱠᱚᱢ ᱮᱢᱟᱫ᱾ ᱛᱟᱨᱯᱚᱨᱮ ᱵᱤᱡᱮᱢ ᱨᱚᱦᱚᱭ ᱠᱮᱜᱼᱟ 8 ᱫᱤᱱ ᱯᱚᱨ᱾ ᱛᱟᱨᱯᱚᱨᱮ ᱟᱫᱚ ᱫᱟᱜ ᱠᱚᱢᱟ, ᱚᱱᱟ ᱠᱚᱢᱟ ᱦᱮᱸ, ᱫᱟᱜ ᱠᱚ ᱮᱢ ᱦᱩᱭᱩᱜ ᱛᱟᱢᱟ᱾ ᱵᱟᱥ, ᱟᱨᱚ ᱢᱤᱫ ᱫᱷᱟᱣ ᱪᱟᱯᱟᱱ ᱮᱢ ᱮᱢᱟᱫᱟ᱾ ᱦᱮᱸ, ᱟᱫᱚ ᱟᱪᱪᱷᱟ, ᱛᱤᱱᱟᱹᱜ ᱜᱟᱱ ᱠᱷᱚᱨᱪᱟ, ᱛᱤᱱᱟᱹᱜ ᱜᱟᱱ ᱢᱮᱱᱟᱜᱼᱟ ᱠᱷᱤᱨᱟᱹ ᱪᱟᱥ ᱨᱮ? ᱠᱷᱚᱨᱪᱟ ᱫᱚ ᱢᱟᱱᱮ ᱚᱱᱟ ᱫᱚ ᱢᱟᱫᱟ ᱚᱱᱩᱥᱟᱨ᱾ ᱟᱢ ᱫᱷᱚᱨᱚ 200 ᱢᱟᱫᱟ ᱢᱮᱱᱟᱜ ᱛᱟᱢᱟ, 200 ᱢᱟᱫᱟ ᱚᱱᱩᱥᱟᱨ ᱠᱷᱚᱨᱪᱟᱭᱟ᱾ ᱟᱨ ᱵᱤᱜᱷᱟᱹ ᱯᱨᱚᱛᱤ ᱢᱟᱱᱮ ᱪᱮᱫ ᱞᱮᱠᱟ ᱯᱨᱚᱯᱷᱤᱴ ᱮᱢ ᱨᱟᱠᱟᱵ ᱫᱟᱲᱮᱭᱟᱜᱼᱟ? ᱡᱟᱦᱟᱸ ᱞᱮᱠᱟ ᱦᱩᱲᱩ ᱨᱮ, ᱦᱩᱲᱩ ᱠᱷᱚᱱᱟᱜ ᱫᱚ ᱰᱚᱵᱚᱞ ᱯᱩᱭᱥᱟᱹ᱾ ᱦᱩᱲᱩ ᱠᱷᱚᱱᱟᱜ ᱫᱚ ᱰᱚᱵᱚᱞ ᱯᱩᱭᱥᱟᱹ᱾ ᱦᱮᱸ᱾ ᱚᱱᱟ ᱥᱟᱶᱛᱮ ᱞᱮ ᱧᱮᱞ ᱠᱮᱫ ᱛᱟᱢᱟ ᱥᱚᱵᱽᱡᱤ ᱠᱚᱦᱚᱸᱢ ᱪᱟᱥ ᱟᱠᱟᱫᱟ, ᱡᱟᱦᱟᱸ ᱞᱮᱠᱟ ᱫᱚ ᱵᱷᱮᱱᱰᱤ ᱠᱚᱦᱚᱸ, ᱚᱱᱟ ᱨᱮ ᱪᱮᱫ ᱞᱮᱠᱟ ᱞᱟᱵᱷ ᱮᱢ ᱧᱟᱢ ᱮᱫᱟ? ᱵᱷᱮᱱᱰᱤ ᱦᱚᱸ ᱚᱱᱠᱟ ᱜᱮ ᱢᱟᱱᱮ ᱦᱩᱭᱩᱜ ᱠᱟᱱᱟ᱾ ᱛᱟᱦᱚᱞᱮ ᱡᱟᱦᱟᱸ ᱞᱮᱠᱟ ᱦᱩᱲᱩ ᱠᱚ ᱢᱮᱱᱟᱜᱼᱟ, ᱱᱚᱣᱟ ᱠᱷᱚᱱᱟᱜ ᱫᱚ ᱥᱚᱵᱽᱡᱤ ᱨᱮᱫᱚ ᱠᱟᱹᱴᱤᱡ, ᱦᱮᱸ᱾ ᱮᱱᱠᱷᱟᱱ ᱟᱵᱚ ᱱᱤᱛᱚᱜ ᱡᱟᱦᱟᱸ ᱞᱮᱠᱟ ᱥᱟᱱᱛᱟᱲ ᱠᱚ ᱪᱟᱥ ᱨᱮᱜᱮ ᱫᱚᱢᱮ ᱡᱟᱹᱥᱛᱤ ᱠᱚ ᱤᱭᱟᱹᱜ ᱠᱟᱱᱟ, ᱮᱱᱠᱷᱟᱱ ᱪᱟᱥ ᱛᱮ ᱪᱮᱫ ᱰᱮᱵᱷᱞᱚᱯ ᱜᱟᱱᱚᱜᱼᱟ? ᱪᱟᱥ ᱛᱮ ᱢᱤᱫᱴᱟᱝ ᱥᱚᱝᱥᱟᱨ ᱪᱟᱹᱞᱩ ᱜᱟᱱᱚᱜᱼᱟ? ᱦᱩᱲᱩ ᱪᱟᱥ ᱛᱮ? ᱦᱩᱲᱩ ᱪᱟᱥ ᱛᱮ ᱵᱟ ᱚᱱᱠᱟ ᱥᱚᱵᱽᱡᱤ ᱪᱟᱥ ᱛᱮ? ᱥᱚᱵᱽᱡᱤ ᱪᱟᱥ ᱛᱮᱫᱚ ᱜᱟᱱᱚᱜᱼᱟ ᱥᱩᱱᱫᱚᱨ᱾ ᱟᱨ ᱦᱩᱲᱩ ᱪᱟᱥ ᱛᱮᱫᱚ ᱮᱱᱠᱷᱟᱱ ᱫᱚ ᱠᱟᱹᱴᱤᱡ ᱟᱱᱟᱴᱚᱜ ᱜᱮᱭᱟ᱾ ᱦᱮᱸ, ᱦᱩᱲᱩ ᱪᱟᱥ ᱫᱚ ᱦᱚᱭᱛᱳ ᱱᱚᱜᱼᱚᱭ ᱫᱟᱜ ᱡᱟᱹᱯᱩᱫ ᱠᱮᱜᱼᱟ, ᱞᱚᱥ ᱮᱱᱟ᱾ ᱟᱨ ᱱᱚᱣᱟ ᱨᱮᱫᱚ ᱠᱳᱱᱳ ᱫᱟᱜ ᱡᱟᱹᱯᱩᱫ ᱨᱮᱦᱚᱸ ᱞᱚᱥ ᱵᱟᱹᱪᱩᱜᱼᱟ᱾ ᱞᱚᱥ ᱵᱟᱹᱪᱩᱜ ᱟᱱᱟ᱾ ᱮᱠᱮᱵᱟᱨᱮ ᱱᱚᱣᱟ ᱢᱤᱫᱴᱟᱝ ᱟᱹᱰᱤ ᱱᱟᱯᱟᱭ ᱠᱟᱛᱷᱟ, ᱥᱚᱵᱽᱡᱤ ᱪᱟᱥ ᱛᱮ ᱟᱵᱚ ᱢᱤᱫᱴᱟᱝ ᱯᱨᱚᱯᱷᱤᱴ ᱵᱮᱥ ᱵᱚᱱ ᱧᱟᱢ ᱫᱟᱲᱮᱭᱟᱜᱼᱟ ᱵᱚᱱ, ᱟᱹᱰᱤ ᱵᱮᱥ ᱠᱟᱛᱷᱟ ᱠᱟᱱᱟ᱾ ᱚᱱᱟ ᱥᱟᱶᱛᱮ ᱦᱟᱸᱜ ᱡᱟᱦᱟᱸᱭ ᱜᱚᱢᱠᱮ ᱠᱚ ᱥᱟᱱᱛᱟᱲ ᱠᱚ ᱞᱟᱡᱟᱜ ᱜᱮᱭᱟ ᱠᱚ, ᱪᱟᱥᱟᱹᱧ, ᱪᱟᱥ ᱠᱮᱫᱟᱢ, ᱛᱟᱨᱯᱚᱨ ᱟᱹᱠᱷᱨᱤᱧ ᱟᱫᱚ ᱠᱮᱫᱟᱢ ᱚᱠᱟᱨᱮ? ᱦᱳᱭ, ᱟᱹᱠᱷᱨᱤᱧ ᱫᱚ ᱢᱟᱨᱠᱮᱴ ᱦᱚᱸᱧ ᱤᱫᱤᱭᱮᱫᱼᱟ, ᱛᱟᱨᱯᱚᱨᱮ ᱱᱚᱣᱟ ᱜᱚᱞᱤ ᱜᱨᱟᱢ ᱠᱚᱨᱮ ᱦᱚᱸ ᱟᱹᱠᱷᱨᱤᱧᱚᱜ ᱠᱟᱱᱟ᱾ ᱟᱪᱪᱷᱟ, ᱟᱫᱚ ᱢᱟᱱᱮ ᱟᱵᱚᱨᱮᱱ, ᱢᱟᱱᱮ ᱤᱧ ᱞᱮᱠᱟ ᱡᱟᱦᱟᱸᱭ ᱡᱩᱣᱟᱹᱱ ᱠᱚᱲᱟ ᱜᱤᱫᱽᱨᱟᱹ ᱠᱚ ᱢᱮᱱᱟᱜ ᱠᱚᱣᱟ ᱥᱮ, ᱢᱟᱱᱮ ᱰᱟᱵᱩᱝ ᱠᱚ ᱯᱟᱛᱟ ᱠᱚᱢᱟ ᱫᱚᱢᱮ ᱠᱚ ᱨᱟᱹᱥᱠᱟᱹᱜᱼᱟ, ᱵᱟᱠᱚ ᱞᱟᱡᱟᱜᱼᱟ, ᱢᱮᱱᱠᱷᱟᱱ ᱱᱚᱜᱼᱚᱭ ᱡᱮ ᱟᱹᱠᱷᱨᱤᱧ, ᱚᱱᱟ ᱠᱚ ᱞᱟᱡᱟᱜ ᱟᱠᱚ᱾ ᱦᱮᱸ, ᱟᱫᱚ ᱚᱱᱟ ᱪᱮᱫ ᱮᱢ ᱞᱟᱹᱭ ᱟᱠᱚᱣᱟ? ᱚᱱᱟ ᱫᱚ ᱟᱫᱚ ᱪᱮᱫ ᱮᱢ ᱞᱟᱹᱭ ᱟᱠᱚᱣᱟ? ᱟᱫᱚ ᱟᱪᱪᱷᱟ, ᱪᱚᱞᱚ, ᱮᱱᱠᱷᱟᱱ ᱜᱚᱢᱠᱮ ᱡᱟᱦᱟᱱᱟᱜ ᱵᱟᱭ ᱞᱟᱹᱭ ᱠᱷᱟᱱ, ᱤᱧ ᱛᱚᱨᱚᱯ ᱠᱷᱚᱱᱟᱜ ᱤᱧ ᱞᱟᱹᱭ ᱟᱯᱮ ᱠᱟᱱᱟ᱾ ᱱᱚᱜᱼᱚᱭ ᱡᱮ ᱯᱮ ᱞᱟᱡᱟᱜ ᱠᱟᱱᱟ ᱥᱮ, ᱟᱫᱚ ᱚᱱᱮ ᱡᱟᱦᱟᱸ ᱵᱮᱵᱽᱥᱟ ᱠᱟᱱᱟ ᱥᱮ ᱢᱤᱫᱴᱟᱝ ᱡᱟᱦᱟᱸ ᱵᱤᱡᱽᱱᱮᱥ ᱠᱟᱱᱟ, ᱚᱱᱟ ᱨᱮᱫᱚ ᱟᱞᱚᱯᱮ ᱞᱟᱡᱟᱜᱼᱟ᱾ ᱪᱮᱫᱟᱜ ᱥᱮ ᱱᱚᱣᱟ ᱜᱮ ᱢᱤᱫᱴᱟᱝ ᱯᱨᱚᱯᱷᱤᱴ ᱮ ᱮᱢᱟ ᱯᱮᱭᱟᱭ᱾ ᱟᱨ ᱡᱩᱫᱤ ᱯᱮ ᱞᱟᱡᱟᱜᱼᱟ, ᱮᱱᱠᱷᱟᱱ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ, ᱜᱚᱴᱟ ᱥᱮᱱ ᱜᱮᱯᱮ ᱞᱟᱡᱟᱜᱼᱟ ᱯᱮ᱾ ᱡᱟᱦᱟᱱᱟᱜ ᱜᱮ ᱠᱚᱨᱟᱣ ᱯᱮ, ᱢᱚᱱ ᱨᱮ᱾ ᱟᱨᱦᱚᱸ ᱠᱷᱤᱨᱮᱢ ᱪᱟᱥᱟ ᱛᱚᱵᱮ? ᱦᱚᱸ᱾ ᱟᱨ ᱪᱮᱫ ᱞᱮᱠᱟᱢ ᱩᱭᱦᱟᱹᱨ ᱠᱟᱫᱟ, ᱟᱨᱦᱚᱸ ᱛᱤᱱᱟᱹᱜ ᱜᱟᱱᱮᱢ ᱪᱟᱥᱟ? ᱟᱨ ᱮᱨᱯᱚᱨ ᱫᱚ ᱠᱟᱹᱡ ᱵᱟᱹᱲᱛᱤ ᱧᱚᱜ ᱪᱟᱥ᱾ ᱟᱫᱚ ᱫᱷᱚᱨᱚ 5 ᱠᱟᱴᱷᱟ ᱢᱚᱛᱚᱱᱤᱧ ᱮᱢ ᱟᱠᱟᱫᱼᱟ᱾ ᱮᱨᱯᱚᱨ ᱫᱚ 10 ᱠᱟᱴᱷᱟ ᱨᱮᱱᱟᱜ ᱴᱟᱨᱜᱮᱴ ᱤᱧ ᱫᱚᱦᱚ ᱟᱠᱟᱫᱼᱟ᱾ ᱮᱠᱟᱞ᱾ ᱮᱱᱠᱷᱟᱱ ᱟᱨᱦᱚᱸ ᱪᱮᱫ ᱪᱮᱫ ᱪᱟᱥ ᱠᱚᱨᱮᱱᱟᱜ ᱵᱷᱤᱰᱤᱭᱳ ᱠᱚ ᱞᱟᱹᱠᱛᱤᱜ ᱠᱟᱱ ᱛᱟᱯᱮᱭᱟ, ᱜᱚᱢᱠᱮ ᱥᱟᱞᱟᱜ ᱟᱨᱦᱚᱸ ᱵᱤᱥᱛᱟᱨᱤᱛᱚᱧ ᱠᱟᱛᱷᱟᱜᱼᱟ᱾ ᱟᱭᱢᱟ ᱥᱟᱨᱦᱟᱣ, ᱱᱟᱯᱟᱭ ᱵᱩᱡᱷᱟᱹᱣ ᱮᱱᱟ᱾ ᱡᱚᱦᱟᱨ ᱮᱱᱠᱷᱟᱱ᱾